ᱟᱪᱪᱷᱟ, ᱯᱷᱟᱭᱱᱟᱞᱤ ᱱᱚᱰᱮ ᱥᱮᱴᱮᱨ ᱦᱩᱭᱱᱟ ᱠᱮᱨᱟᱯᱩᱨ ᱡᱟᱦᱟᱸ ᱠᱚᱢᱤᱭᱩᱱᱤᱴᱤ ᱦᱚᱞ ᱨᱮ, ᱟᱨ ᱱᱚᱰᱮ ᱱᱩᱭ ᱫᱟᱫᱟ ᱥᱟᱶ ᱧᱟᱯᱟᱢ ᱦᱩᱭᱱᱟ, ᱢᱤᱫ ᱵᱟᱨ ᱠᱟᱛᱷᱟ ᱱᱩᱭ ᱴᱷᱮᱱ ᱠᱷᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱛᱚ, ᱯᱳᱭᱞᱳ ᱨᱮ ᱥᱟᱱᱟᱢ ᱠᱚᱜᱮ ᱡᱚᱦᱟᱨ᱾ ᱤᱧ ᱜᱮ ᱥᱚᱛᱭᱚᱢ ᱥᱩᱱᱫᱚᱨ ᱦᱟᱸᱥᱫᱟ, ᱤᱧ ᱫᱚ ᱩᱲᱤᱥᱥᱟ ᱵᱟᱨᱤᱯᱟᱫᱟ ᱠᱷᱚᱱ᱾ ᱛᱚ, ᱡᱟᱦᱟᱸ ᱞᱮᱠᱟ ᱯᱮ ᱵᱟᱲᱟᱭ ᱜᱮᱭᱟ, ᱱᱚᱰᱮ ᱟᱥᱟᱢ ᱨᱮ ᱟᱵᱚᱣᱟᱜ ᱡᱚᱱᱚᱢ ᱡᱚᱱᱚᱢ ᱯᱷᱤᱞᱢ ᱥᱳ ᱪᱟᱹᱞᱩ ᱟᱠᱟᱱᱟ᱾ ᱛᱚ, ᱞᱟᱦᱟ 12 ᱛᱟᱹᱨᱤᱠᱷ ᱠᱷᱚᱱ ᱢᱟ ᱦᱟᱱᱮ ᱯᱚᱫᱚᱢ ᱯᱩᱠᱷᱩᱨᱤ ᱨᱮ ᱦᱩᱭᱱᱟ ᱠᱚᱢᱤᱭᱩᱱᱤᱴᱤ ᱦᱚᱞ ᱨᱮ᱾ ᱛᱚ, ᱛᱮᱦᱮᱧ ᱱᱚᱰᱮ ᱟᱵᱚ 18 ᱡᱩᱞᱟᱭ ᱠᱷᱚᱱ, ᱦᱚᱞᱟ ᱠᱷᱚᱱ ᱱᱚᱰᱮ ᱟᱵᱚ ᱡᱩᱰᱟᱹᱥᱤ ᱜᱟᱲ ᱠᱚᱢᱤᱭᱩᱱᱤᱴᱤ ᱦᱚᱞ ᱨᱮ, ᱠᱮᱨᱟᱯᱩᱨ, ᱱᱚᱰᱮ ᱪᱟᱹᱞᱩ ᱟᱠᱟᱱᱟ ᱥᱳ᱾ ᱟᱨ ᱛᱮᱦᱮᱧ ᱫᱚᱥᱟᱨ ᱫᱤᱱ ᱠᱟᱱᱟ ᱟᱨ ᱱᱚᱣᱟ ᱫᱚ ᱱᱟᱜ ᱜᱟᱯᱟ ᱢᱩᱪᱟᱹᱫ ᱫᱤᱱ᱾ ᱥᱳ, ᱟᱹᱰᱤ ᱟᱭᱢᱟ ᱦᱚᱲ ᱠᱚ ᱦᱮᱡ ᱟᱠᱟᱱ ᱛᱟᱦᱮᱸᱫ᱾ ᱟᱨ ᱱᱚᱣᱟ ᱯᱷᱤᱞᱢ ᱵᱮᱱᱟᱣ ᱨᱮᱫᱚ ᱢᱮᱦᱱᱚᱛ ᱫᱚ ᱡᱚᱛᱚ ᱦᱚᱲᱟᱜ ᱜᱮ ᱞᱟᱜᱟᱣ ᱟᱠᱟᱱᱟ᱾ ᱟᱨ ᱱᱚᱣᱟ ᱨᱮᱢᱟ ᱤᱧ ᱥᱟᱶᱛᱮ ᱱᱚᱰᱮ ᱢᱤᱫ ᱟᱵᱚᱭᱤᱡ ᱥᱩᱯᱟᱨ ᱥᱴᱟᱨ ᱦᱤᱨᱳ ᱛᱟᱵᱚ ᱯᱨᱤᱭᱟ ᱦᱮᱢᱵᱨᱚᱢ ᱛᱟᱹᱠᱤᱱ ᱢᱮᱱᱟᱜ ᱠᱤᱱᱟ᱾ ᱛᱚ, ᱚᱱᱟ ᱟᱹᱞᱤᱧ ᱥᱟᱞᱟᱜ ᱛᱮ ᱟᱨᱦᱚᱸ ᱟᱹᱰᱤ ᱟᱭᱢᱟ ᱟᱨᱴᱤᱥᱴ ᱠᱚ ᱢᱮᱱᱟᱜ ᱠᱚᱣᱟ, ᱟᱹᱰᱤ ᱵᱮᱥ ᱵᱮᱥ, ᱵᱷᱟᱜᱮ ᱵᱷᱟᱜᱮ ᱟᱨᱴᱤᱥᱴ ᱠᱚ ᱢᱮᱱᱟᱜ ᱠᱚᱣᱟ᱾ ᱥᱳ, ᱢᱮᱦᱱᱚᱛ ᱡᱚᱛᱚ ᱦᱚᱲᱟᱜ ᱜᱮ ᱵᱮᱥ ᱟᱠᱟᱱᱟ, ᱚᱱᱟ ᱠᱷᱟᱹᱛᱤᱨ ᱱᱚᱣᱟ ᱯᱷᱤᱞᱢ ᱢᱤᱫᱴᱤᱡ ᱵᱮᱱᱟᱣ ᱟᱠᱟᱱᱟ᱾ ᱟᱨ ᱤᱧ ᱱᱤᱦᱟᱹᱛᱤ ᱤᱧ ᱱᱮᱦᱚᱨ ᱟᱯᱮ ᱠᱟᱹᱱᱟᱹᱧ, ᱟᱯᱮ ᱦᱮᱡ ᱠᱟᱛᱮ ᱱᱤᱦᱟᱹᱛᱤ ᱱᱚᱣᱟ ᱯᱷᱤᱞᱢ ᱧᱮᱞ ᱤᱫᱤ ᱯᱮ, ᱵᱮᱥ ᱯᱮ ᱠᱩᱥᱤᱭᱟᱜᱼᱟ᱾ ᱟᱪᱪᱷᱟ, ᱱᱚᱣᱟ ᱯᱷᱤᱞᱢ ᱢᱟᱱᱮ 18 ᱵᱚᱪᱷᱚᱨ ᱠᱷᱚᱱ ᱞᱟᱛᱟᱨ ᱨᱮᱱ ᱠᱚ ᱧᱮᱞ ᱫᱟᱲᱮᱭᱟᱜᱼᱟ ᱥᱮ ᱵᱟᱠᱚ ᱧᱮᱞ ᱫᱟᱲᱮᱭᱟᱜᱼᱟ? ᱛᱷᱚᱲᱟ ᱜᱟᱱᱮᱢ ᱞᱟᱹᱭ᱾ ᱦᱮᱸ, 18 ᱵᱚᱪᱷᱚᱨ, ᱱᱚᱣᱟ ᱫᱚ ᱱᱟᱦᱟᱜ ᱤᱭᱟᱹ ᱜᱮ, ᱢᱚᱛᱞᱚᱵ ᱜᱤᱫᱽᱨᱟᱹ ᱦᱚᱸ ᱧᱮᱞ ᱫᱟᱲᱮᱭᱟᱜ ᱜᱮᱭᱟ ᱠᱚ᱾ 16 ᱵᱚᱭᱮᱥ ᱠᱷᱚᱱ ᱞᱟᱛᱟᱨ ᱫᱚ ᱱᱟᱦᱟᱜ ᱚᱱᱠᱟ ᱫᱚ ᱵᱟᱝ ᱜᱮ᱾ ᱚᱱᱠᱟ ᱠᱳᱱᱳ ᱤᱭᱟᱹ ᱥᱤᱱ ᱵᱟᱹᱱᱩᱜᱼᱟ, ᱮᱰᱟᱞᱴ ᱥᱤᱱ ᱠᱚ ᱵᱟᱹᱱᱩᱜᱼᱟ, ᱮᱠᱫᱚᱢ ᱠᱚᱢᱯᱞᱤᱴᱞᱤ ᱯᱷᱮᱢᱤᱞᱤ ᱰᱨᱟᱢᱟ ᱯᱷᱤᱞᱢ ᱠᱟᱱᱟ᱾ ᱟᱨ ᱟᱯᱮ ᱯᱷᱤᱞᱢ ᱧᱮᱞ ᱠᱟᱛᱮ ᱦᱚᱸ ᱱᱚᱣᱟ ᱨᱮ ᱟᱵᱚᱣᱟᱜ ᱥᱟᱱᱛᱟᱞᱤ ᱠᱟᱞᱪᱟᱨ ᱟᱹᱨᱤᱪᱟᱹᱞᱤ ᱤᱫᱤ ᱠᱟᱛᱮ ᱦᱚᱸ ᱠᱤᱪᱷᱩ ᱡᱤᱱᱤᱥ ᱞᱮ ᱫᱮᱠᱷᱟᱣ ᱠᱟᱜᱼᱟ, ᱩᱫᱩᱜ ᱠᱟᱜᱼᱟ ᱞᱮ᱾ ᱥᱳ, ᱟᱯᱮ ᱚᱱᱟ ᱧᱮᱞ ᱠᱟᱛᱮ ᱜᱮᱯᱮ ᱴᱷᱤᱠᱟᱹ ᱫᱟᱲᱮᱭᱟᱜᱼᱟ᱾ ᱟᱨ ᱦᱤᱡᱩᱜ ᱯᱮ, ᱧᱮᱞ ᱤᱫᱤ ᱯᱮ᱾ ᱡᱚᱱᱚᱢ ᱡᱚᱱᱚᱢ ᱠᱚᱢᱯᱞᱤᱴᱞᱤ ᱯᱷᱮᱢᱤᱞᱤ ᱰᱨᱟᱢᱟ ᱢᱩᱵᱷᱤ ᱠᱟᱱᱟ, ᱠᱩᱥᱤᱭᱟᱜᱼᱟ ᱯᱮ᱾ ᱟᱪᱪᱷᱟ, ᱱᱚᱣᱟ ᱯᱷᱤᱞᱢ ᱨᱮ ᱢᱟᱱᱮ ᱩᱫᱽᱫᱮᱥᱥᱚ, ᱢᱟᱱᱮ ᱢᱤᱫᱴᱮᱱ ᱪᱮᱪᱮᱫ ᱟᱜ ᱫᱚ ᱪᱮᱫ ᱢᱮᱱᱟᱜᱼᱟ? ᱱᱤᱛᱚᱜ ᱢᱟ, ᱟᱪᱪᱷᱟ, ᱪᱮᱫᱟᱜ ᱡᱤᱱᱤᱥ ᱵᱟᱝ? ᱱᱤᱛᱚᱜ ᱟᱵᱚ ᱡᱟᱦᱟᱸ ᱛᱤᱱᱟᱹᱜ ᱥᱟᱱᱛᱟᱞᱤ ᱢᱩᱵᱷᱤ, ᱠᱷᱟᱹᱞᱤ ᱱᱚᱣᱟ ᱫᱚ ᱵᱟᱝ, ᱟᱨ ᱟᱹᱰᱤ ᱟᱭᱢᱟ ᱢᱩᱵᱷᱤ ᱡᱟᱦᱟᱸ ᱛᱤᱱᱟᱹᱜ ᱵᱮᱱᱟᱜ ᱠᱟᱱᱟ ᱥᱟᱱᱛᱟᱞᱤ ᱨᱮ, ᱛᱚ ᱢᱤᱫᱴᱤᱡ ᱢᱮᱥᱮᱡᱽ ᱛᱟᱦᱮᱱᱟ ᱟᱵᱚᱣᱟᱜ ᱥᱳᱥᱟᱞ, ᱟᱵᱚ ᱥᱟᱱᱛᱟᱞᱤ ᱠᱟᱞᱪᱟᱨ ᱟᱨ ᱟᱵᱚ ᱡᱟᱦᱟᱸ ᱛᱤᱱᱟᱹᱜ ᱟᱹᱛᱩ ᱫᱤᱥᱚᱢ ᱠᱚᱨᱮᱱᱟᱜ ᱚᱱᱟ ᱵᱟᱹᱲᱤᱡ ᱵᱟᱹᱲᱤᱡ ᱢᱟᱱᱮ ᱟᱸᱫᱷᱟ ᱯᱟᱹᱛᱭᱟᱹᱣ ᱠᱚ ᱠᱤᱪᱷᱩ ᱢᱮᱱᱟᱜ ᱜᱮᱭᱟ᱾ ᱛᱚ ᱚᱱᱟ ᱤᱫᱤᱭᱟᱛᱮ ᱜᱮ ᱱᱚᱣᱟ ᱯᱷᱤᱞᱢ ᱨᱮᱦᱚᱸ ᱢᱤᱫᱴᱤᱡ ᱡᱤᱱᱤᱥ, ᱴᱚᱯᱤᱠ ᱞᱮ ᱨᱟᱠᱟᱵ ᱟᱠᱟᱫᱼᱟ, ᱚᱱᱟ ᱟᱸᱫᱷᱟ ᱯᱟᱹᱛᱭᱟᱹᱣ ᱠᱚ ᱤᱭᱟᱹ ᱠᱚ ᱤᱫᱤᱭᱟᱛᱮ᱾ ᱛᱚ ᱚᱱᱟ ᱫᱚ ᱱᱟᱦᱟᱜ ᱯᱷᱤᱞᱢ ᱧᱮᱞ ᱠᱟᱛᱮ ᱜᱮᱵᱚ ᱵᱩᱡᱷᱟᱹᱣ ᱫᱟᱲᱮᱭᱟᱜᱼᱟ, ᱵᱟᱲᱟᱭ ᱫᱟᱲᱮᱭᱟᱜᱼᱟ᱾ ᱛᱚ ᱤᱧ ᱢᱟ ᱱᱟᱦᱟᱜ ᱚᱱᱠᱟ ᱯᱩᱨᱟᱹ ᱵᱟᱹᱧ ᱞᱟᱹᱭ ᱫᱟᱲᱮᱭᱟᱯᱮᱭᱟ᱾ ᱥᱳ ᱦᱤᱡᱩᱜ ᱯᱮ, ᱧᱮᱞ ᱛᱟᱵᱚᱱ ᱯᱮ, ᱟᱨ ᱱᱤᱦᱟᱹᱛᱤ ᱟᱯᱮ ᱦᱚᱸ ᱱᱟᱦᱟᱜ ᱠᱤᱪᱷᱩ ᱯᱮ ᱱᱚᱣᱟ ᱧᱮᱞ, ᱠᱤᱪᱷᱩ ᱦᱚᱸᱯᱮ ᱪᱮᱫ ᱫᱟᱲᱮᱭᱟᱜᱼᱟ᱾ ᱟᱨ ᱠᱚᱢᱯᱞᱤᱴᱞᱤ ᱯᱷᱮᱢᱤᱞᱤ ᱯᱷᱨᱮᱱᱰᱞᱤ ᱢᱩᱵᱷᱤ ᱠᱟᱱᱟ᱾ ᱟᱪᱪᱷᱟ, ᱱᱚᱰᱮ ᱢᱟ ᱜᱟᱯᱟ ᱢᱮᱛᱟᱜ ᱢᱮ 20 ᱛᱟᱹᱨᱤᱠᱷ ᱦᱟᱸᱜ ᱱᱚᱰᱮᱱᱟᱜ ᱥᱳ ᱢᱟ ᱢᱩᱪᱟᱹᱫᱚᱜᱼᱟ, ᱤᱱᱟᱹ ᱛᱟᱭᱚᱢ ᱦᱟᱸᱜ ᱚᱠᱟ ᱠᱚᱨᱮ ᱞᱟᱜᱟᱜᱼᱟ? ᱟᱨᱦᱚᱸ ᱟᱥᱟᱢ ᱨᱮ ᱞᱟᱜᱟᱜᱼᱟ ᱛᱟᱭᱚᱢ ᱛᱮ? ᱦᱳᱭ, ᱤᱱᱟᱹ ᱛᱟᱭᱚᱢ ᱱᱟᱦᱟᱜ ᱱᱤᱛᱚᱜ ᱡᱟᱦᱟᱸ ᱛᱤᱱᱟᱹᱜ ᱥᱳ ᱠᱚ ᱱᱚᱰᱮ ᱦᱩᱭᱮᱱᱟ, ᱛᱚ ᱚᱱᱟ ᱥᱟᱞᱟᱜ ᱛᱮ ᱟᱨᱦᱚᱸ ᱟᱹᱰᱤ ᱟᱭᱢᱟ ᱥᱳ ᱨᱮᱱᱟᱜ ᱠᱚᱞ ᱦᱚᱸ ᱧᱟᱢ ᱟᱠᱟᱱᱟ᱾ ᱟᱞᱮ ᱦᱚᱸ ᱪᱮᱥᱴᱟᱭᱮᱫᱼᱟ ᱞᱮ ᱚᱸᱰᱮ ᱥᱮᱱ ᱠᱟᱛᱮ, ᱟᱫᱚ ᱪᱮᱥᱴᱟ ᱫᱚ ᱵᱟᱝ, ᱤᱫᱤ ᱜᱮᱭᱟᱞᱮ ᱱᱟᱦᱟᱜ᱾ ᱟᱨ ᱚᱱᱟ ᱨᱮᱱᱟᱜ ᱟᱯᱰᱮᱴ ᱫᱚ ᱱᱟᱦᱟᱜ ᱡᱟᱹᱨᱩᱲ ᱱᱟᱦᱟᱜ ᱟᱞᱮ ᱞᱮ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮᱜᱮ ᱱᱟᱦᱟᱜ ᱞᱮ ᱮᱢᱟ ᱯᱮᱭᱟ, ᱟᱨ ᱵᱟᱝᱠᱷᱟᱱ ᱟᱵᱚ ᱞᱳᱠᱟᱞ ᱡᱟᱦᱟᱸ ᱛᱤᱱᱟᱹᱜ ᱟᱵᱚ ᱢᱮᱱᱟᱜ ᱠᱚᱣᱟ ᱢᱤᱰᱤᱭᱟ, ᱱᱤᱭᱩᱡᱽ ᱮᱝᱠᱟᱨ ᱠᱚ, ᱤᱭᱩᱴᱩᱵᱟᱨᱥ ᱠᱚ, ᱩᱱᱠᱩ ᱢᱟᱫᱽᱫᱷᱚᱢ ᱛᱮᱦᱚᱸ ᱱᱟᱦᱟᱜ ᱞᱮ ᱵᱟᱲᱟᱭ ᱦᱚᱪᱚ ᱯᱮᱭᱟ ᱱᱮᱠᱥᱴ ᱥᱳ ᱚᱠᱟᱨᱮ ᱦᱩᱭᱩᱜᱼᱟ ᱢᱮᱱᱛᱮ᱾ ᱟᱨ ᱟᱯᱮ ᱦᱚᱸ ᱱᱮᱦᱚᱨᱮᱫ ᱯᱮᱭᱟᱹᱧ, ᱟᱵᱚ ᱡᱟᱦᱟᱸ ᱥᱟᱱᱛᱟᱲᱤ ᱚᱰᱤᱭᱮᱱᱥ ᱡᱟᱦᱟᱸ ᱛᱤᱱᱟᱹᱜ ᱢᱮᱱᱟᱜ ᱵᱚᱱᱟ, ᱯᱷᱤᱞᱢ ᱞᱟᱵᱷᱟᱨᱥ ᱠᱚ, ᱟᱵᱚ ᱱᱚᱣᱟ ᱥᱟᱱᱛᱟᱲᱤ ᱯᱷᱤᱞᱢ, ᱠᱷᱟᱹᱞᱤ ᱱᱚᱣᱟ ᱫᱚ ᱵᱟᱝ, ᱟᱨ ᱟᱹᱰᱤ ᱟᱭᱢᱟ ᱯᱷᱤᱞᱢ ᱡᱟᱦᱟᱸ ᱛᱤᱱᱟᱹᱜ ᱵᱮᱱᱟᱜ ᱠᱟᱱᱟ, ᱦᱤᱡᱩᱜ ᱯᱮ, ᱧᱮᱞ ᱯᱮ, ᱥᱟᱯᱳᱨᱴ ᱮᱢᱟ ᱦᱟᱞᱮ ᱯᱮ᱾ ᱚᱱᱟ ᱦᱤᱥᱟᱹᱵ ᱛᱮ ᱟᱵᱚᱣᱟᱜ ᱥᱟᱱᱛᱟᱲᱤ ᱤᱱᱰᱟᱥᱴᱨᱤ ᱦᱚᱸ ᱢᱟᱲᱟᱝ ᱥᱮᱫ ᱞᱟᱦᱟᱜᱼᱟ, ᱟᱨ ᱚᱱᱟ ᱥᱟᱞᱟᱜ ᱛᱮ ᱟᱵᱚᱣᱟᱜ ᱠᱟᱞᱪᱟᱨ ᱵᱟᱨᱮ ᱛᱮᱦᱚᱸ ᱠᱤᱪᱷᱩ ᱵᱚ ᱵᱟᱲᱟᱭ ᱫᱟᱲᱮᱭᱟᱜᱼᱟ, ᱡᱟᱦᱟᱸᱭ ᱵᱟᱵᱚ ᱵᱟᱲᱟᱭ ᱫᱟᱲᱮᱭᱟᱜ ᱠᱟᱱᱟ᱾ ᱱᱚᱣᱟ ᱢᱤᱰᱤᱭᱟᱢ, ᱱᱮᱛᱟᱨ ᱢᱟ ᱡᱚᱛᱚ ᱢᱤᱰᱤᱭᱟ ᱡᱩᱜᱽ ᱠᱟᱱᱟ, ᱛᱚ ᱱᱚᱣᱟ ᱢᱤᱫᱴᱤᱡ ᱢᱟᱫᱽᱫᱷᱚᱢ ᱞᱮ ᱥᱟᱵ ᱟᱠᱟᱫᱼᱟ᱾ ᱟᱨ ᱟᱯᱮ ᱴᱷᱮᱱ ᱤᱱᱟᱹ ᱱᱮᱦᱚᱨ, ᱦᱤᱡᱩᱜ ᱯᱮ, ᱥᱟᱯᱳᱨᱴ ᱮᱢᱟ ᱦᱟᱞᱮ ᱯᱮ, ᱟᱨ ᱡᱚᱛᱚ ᱦᱚᱲᱛᱮ ᱢᱟᱲᱟᱝ ᱥᱮᱫ ᱵᱚ ᱞᱟᱦᱟ ᱤᱫᱤ ᱢᱟ᱾ ᱴᱷᱤᱠ ᱜᱮᱭᱟ, ᱢᱚᱡᱽ ᱠᱟᱛᱷᱟ ᱞᱟᱹᱭ ᱟᱸᱡᱚᱢᱟᱫ ᱵᱚᱱᱟ᱾ ᱟᱨ ᱱᱩᱭ ᱢᱮᱱ ᱠᱮᱫᱟ ᱥᱟᱯᱳᱨᱴ ᱵᱚᱱ ᱮᱢᱟ ᱠᱚᱣᱟ, ᱡᱮᱢᱚᱱ ᱟᱵᱚᱣᱟᱜ ᱥᱟᱱᱛᱟᱞᱤ ᱤᱱᱰᱟᱥᱴᱨᱤ ᱥᱮ ᱯᱷᱤᱞᱢ ᱤᱱᱰᱟᱥᱴᱨᱤ ᱟᱨᱦᱚᱸ ᱞᱟᱦᱟ ᱥᱮᱫ ᱵᱚᱱ ᱨᱟᱠᱟᱵ ᱤᱫᱤ ᱫᱟᱲᱮᱭᱟᱜᱼᱟ᱾ ᱛᱚ ᱟᱭᱢᱟ ᱡᱚᱦᱟᱨ ᱫᱟᱫᱟ, ᱢᱚᱡᱽ ᱠᱟᱛᱷᱟᱢ ᱞᱟᱹᱭ ᱠᱮᱫ ᱛᱮ᱾